ᱪᱚᱨᱪᱟᱭ ᱢᱮᱱᱟᱜ ᱵᱚᱱ ᱫᱚ, ᱟᱵᱚᱣᱟᱜ ᱡᱚᱢᱥᱤᱢ ᱵᱤᱱᱛᱤ ᱨᱮᱱᱟᱜ ᱡᱟᱦᱟᱸ ᱦᱤᱸᱥ ᱨᱮ ᱟᱵᱚ ᱦᱚᱲ ᱦᱚᱯᱚᱱ ᱫᱚ, ᱢᱟᱹᱱᱢᱤ ᱫᱚ ᱵᱚᱸᱜᱟ ᱦᱚᱯᱚᱱ ᱠᱟᱱᱟ ᱵᱚᱱ᱾ ᱚᱱᱟᱛᱮ ᱵᱚᱸᱜᱟ ᱟᱵᱚ ᱥᱚᱸᱜᱮ ᱦᱮᱡ ᱠᱟᱛᱮ ᱟᱵᱚ ᱥᱚᱸᱜᱮ ᱟᱵᱚᱣᱟᱜ ᱱᱚᱣᱟ ᱠᱟᱛᱷᱟ ᱛᱮᱠᱚ ᱨᱚᱲ ᱮᱫᱟ, ᱟᱵᱚ ᱥᱚᱸᱜᱮ ᱠᱚ ᱜᱟᱞᱚᱪ ᱮᱫᱟ, ᱜᱟᱞᱢᱟᱨᱟᱣ ᱮᱫᱟ ᱠᱚ, ᱵᱩᱜᱤ ᱵᱟᱹᱲᱤᱡ ᱠᱚ ᱞᱟᱹᱭ ᱦᱚᱴᱚ ᱟᱵᱚᱱ ᱠᱟᱱᱟ᱾ ᱢᱮᱱᱠᱷᱟᱱ ᱵᱚᱸᱜᱟ ᱵᱩᱨᱩ ᱫᱚ, ᱫᱤᱥᱚᱢ ᱵᱚᱸᱜᱟ ᱫᱚ, ᱢᱟᱨᱟᱝ ᱵᱩᱨᱩ, ᱡᱟᱦᱮᱨ ᱮᱨᱟ, ᱱᱩᱠᱩ ᱫᱚ ᱟᱵᱚ ᱥᱚᱸᱜᱮ ᱛᱮᱜᱮ ᱢᱮᱱᱟᱜ ᱠᱤᱱᱟ᱾ ᱮᱱᱦᱤᱞᱳᱜ ᱢᱚᱧᱪᱚᱯᱩᱨᱤ ᱨᱮ ᱡᱚᱠᱷᱚᱱ ᱢᱟᱹᱱᱢᱤ ᱥᱤᱨᱡᱚᱱ ᱦᱩᱭᱱᱟ, ᱢᱟᱹᱱᱢᱤᱭᱟᱜ ᱠᱚᱞᱮ ᱵᱟᱞᱮ ᱩᱭᱩᱜ ᱦᱩᱭᱱᱟ᱾ ᱚᱠᱚᱭᱨᱮᱱ ᱠᱚᱞᱮ ᱵᱟᱞᱮ ᱯᱳᱭᱞᱳ ᱠᱚ ᱦᱩᱭᱱᱟ? ᱯᱤᱞᱪᱩ ᱦᱟᱲᱟᱢ ᱯᱤᱞᱪᱩ ᱵᱩᱲᱦᱤᱭᱟᱜ ᱠᱚᱞᱮ ᱵᱟᱞᱮ ᱩᱭᱩᱜ ᱦᱩᱭᱱᱟ᱾ ᱱᱩᱠᱤᱱ ᱯᱤᱞᱪᱩ ᱵᱟᱵᱟ ᱟᱨ ᱯᱤᱞᱪᱩ ᱟᱭᱳ ᱥᱮ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱱᱚᱜᱼᱚᱭ ᱡᱮ ᱢᱚᱧᱪᱚᱯᱩᱨᱤ ᱨᱮ ᱟᱵᱚ ᱨᱮᱱ ᱡᱮ ᱟᱹᱫ ᱦᱟᱯᱲᱟᱢ ᱠᱟᱱ ᱫᱚᱠᱤᱱ, ᱩᱱᱠᱤᱱ ᱨᱮᱱ ᱯᱚᱝᱲᱟ ᱵᱚᱱ ᱦᱮᱡ ᱮᱱ ᱫᱚ, ᱱᱩᱠᱤᱱᱟᱜ ᱡᱤᱣᱤ ᱫᱚ ᱦᱟᱸᱥ ᱦᱟᱸᱥᱤᱞ ᱪᱮᱬᱮ ᱠᱷᱚᱱᱟᱜ ᱦᱮᱡ ᱞᱮᱱᱟ᱾ ᱦᱟᱸᱥ ᱦᱟᱸᱥᱤᱞ ᱵᱤᱞᱤ ᱠᱷᱚᱱ ᱱᱩᱠᱤᱱ ᱠᱤᱱ ᱵᱟᱨᱭᱟ ᱢᱟᱹᱱᱢᱤ ᱠᱤᱱ ᱦᱩᱭ ᱞᱮᱱᱟ᱾ ᱦᱟᱸᱥ ᱦᱟᱸᱥᱤᱞ ᱫᱚ ᱴᱷᱟᱹᱠᱩᱨ ᱴᱷᱟᱹᱠᱨᱟᱹᱱᱟᱜ ᱡᱤᱣᱤ ᱛᱟᱞᱟᱨᱮ, ᱟᱵᱮ ᱫᱟᱜ ᱦᱟᱸᱥ ᱦᱟᱸᱥᱤᱞ ᱡᱮ ᱫᱚᱨᱭᱟ ᱛᱟᱞᱟᱨᱮ ᱱᱩᱠᱤᱱ ᱩᱯᱮᱞ ᱞᱮᱱᱟ ᱠᱤᱱ᱾ ᱮᱱᱦᱤᱞᱳᱜ ᱦᱟᱸᱥ ᱦᱟᱸᱥᱤᱞ ᱨᱮ ᱚᱝ ᱠᱟᱛᱮ ᱴᱷᱟᱹᱠᱩᱨ ᱡᱟᱦᱟᱸ ᱡᱤᱣᱤ ᱪᱟᱞ ᱞᱮᱫ ᱫᱚ, ᱚᱱᱟ ᱠᱷᱚᱱ ᱜᱮ ᱢᱟᱹᱱᱢᱤ ᱵᱚᱱ ᱦᱩᱭ ᱠᱟᱱᱟ᱾ ᱛᱟᱦᱞᱮ ᱢᱟᱹᱱᱢᱤᱭᱟᱜ ᱡᱤᱣᱤ ᱫᱚ ᱚᱱᱟ ᱴᱷᱟᱹᱠᱩᱨ ᱴᱷᱮᱱ ᱠᱷᱚᱱ ᱦᱮᱡ ᱟᱠᱟᱱᱟ᱾ ᱚᱱᱟᱛᱮ ᱟᱵᱚ ᱛᱟᱞᱟᱨᱮ ᱡᱟᱦᱟᱸᱭ ᱡᱤᱣᱤ ᱢᱮᱱᱟᱭ ᱫᱚ, ᱱᱩᱭ ᱜᱮ ᱴᱷᱟᱹᱠᱩᱨ ᱠᱟᱱᱟᱭ᱾ ᱱᱩᱭ ᱫᱚ ᱵᱟᱭ ᱧᱮᱞ ᱨᱩᱢᱩᱜᱼᱟ, ᱢᱮᱱᱠᱷᱟᱱ ᱟᱹᱭᱠᱟᱹᱣ ᱨᱮ ᱢᱮᱱᱟᱭᱟ᱾ ᱛᱟᱦᱞᱮ ᱱᱚᱜᱼᱚ ᱟᱵᱚᱣᱟᱜ ᱡᱚᱢᱥᱤᱢ ᱵᱤᱱᱛᱤ ᱨᱮᱱᱟᱜ ᱱᱚᱣᱟ ᱦᱤᱸᱥ ᱨᱮ ᱟᱵᱚ ᱢᱟᱹᱱᱢᱤ ᱛᱟᱞᱟᱨᱮ ᱴᱷᱟᱹᱠᱩᱨᱟᱜ ᱡᱤᱣᱤ ᱨᱩᱯ ᱨᱮ ᱟᱹᱛᱤᱧ ᱠᱟᱱ ᱠᱷᱟᱹᱛᱤᱨ ᱛᱮ ᱴᱷᱟᱹᱠᱩᱨ ᱫᱚ ᱴᱷᱟᱹᱠᱩᱨ ᱡᱤᱣᱤ ᱠᱚ ᱢᱮᱛᱟᱭᱟ᱾ ᱟᱫᱚ ᱱᱚᱜᱼᱚᱭ ᱢᱟᱹᱱᱢᱤ ᱦᱚᱯᱚᱱ ᱠᱚ ᱥᱤᱨᱡᱚᱱ ᱮᱱᱟ, ᱥᱤᱨᱡᱚᱱ ᱠᱮᱫ ᱠᱤᱱᱟᱭ ᱯᱤᱞᱪᱩ ᱵᱟᱵᱟ, ᱯᱤᱞᱪᱩ ᱟᱭᱳ ᱥᱮ ᱯᱤᱞᱪᱩ ᱦᱟᱲᱟᱢ, ᱯᱤᱞᱪᱩ ᱵᱩᱰᱷᱤ᱾ ᱱᱩᱠᱤᱱ ᱨᱮᱱ ᱦᱚᱯᱚᱱ ᱠᱚ ᱦᱩᱭᱱᱟ, ᱯᱳᱭᱞᱳ ᱡᱟᱣᱟ ᱛᱮᱠᱤᱱ ᱦᱩᱭᱱᱟ, ᱢᱤᱫ ᱠᱚᱲᱟ ᱟᱨ ᱢᱤᱫ ᱠᱩᱲᱤ᱾ ᱛᱟᱦᱞᱮ ᱴᱷᱟᱹᱠᱩᱨ ᱮ ᱢᱮᱛᱟ ᱫᱮᱭᱟ, "ᱞᱤᱴᱟᱹ, ᱟᱢ ᱟᱨ ᱟᱢ ᱫᱟᱹᱭ ᱟᱵᱮᱱ ᱜᱮ ᱢᱟᱹᱱᱢᱤ ᱵᱮᱱ ᱟᱹᱭᱩᱨ ᱥᱟᱹᱛᱚᱜ ᱠᱚᱣᱟ ᱟᱹᱞᱤᱧ ᱦᱚᱭᱮ᱾ ᱟᱹᱵᱤᱱ ᱫᱚ ᱵᱟᱵᱮ, ᱟᱞᱮ ᱫᱚ, ᱩᱱᱠᱩ ᱟᱹᱞᱤᱧᱟᱜ ᱯᱟᱴᱟ ᱟᱵᱮᱱ ᱢᱚᱧᱪᱚᱯᱩᱨᱤ ᱨᱮ ᱢᱟᱹᱱᱢᱤ ᱛᱟᱞᱟᱨᱮ ᱪᱚᱞ ᱵᱮᱱ, ᱛᱟᱦᱞᱮ ᱜᱚᱲᱚᱢ ᱧᱩᱛᱩᱢ ᱟᱵᱮᱱ ᱦᱟᱛᱟᱣ ᱵᱮᱱ᱾ ᱛᱚ ᱚᱱᱟ ᱯᱳᱭᱞᱳ ᱡᱟᱦᱟᱸ ᱜᱤᱫᱽᱨᱟᱹᱣᱟᱜ ᱧᱩᱛᱩᱢ ᱦᱩᱭᱮᱱ ᱫᱚ, ᱜᱚᱲᱚᱢ ᱧᱩᱛᱩᱢ ᱦᱟᱞᱟᱝ ᱠᱮᱫᱟ, ᱞᱤᱴᱟᱹᱭ ᱦᱟᱞᱟᱝ ᱠᱮᱫᱟ᱾ ᱚᱱᱟᱛᱮ ᱯᱳᱭᱞᱳ ᱠᱚᱲᱟ ᱜᱤᱫᱽᱨᱟᱹ ᱠᱚ ᱢᱮᱛᱟᱭᱟ ᱞᱤᱴᱟᱹ ᱠᱟᱹᱛᱨᱤ, ᱤᱱᱟᱹ ᱧᱩᱛᱩᱢ ᱛᱟᱭ᱾ ᱟᱨ ᱠᱩᱲᱤ ᱡᱟᱦᱟᱸᱭ ᱦᱩᱭᱮᱱ ᱫᱚ, ᱡᱟᱶᱟᱭ ᱛᱮᱠᱤᱱ ᱦᱮᱡ ᱠᱟᱱᱟ ᱢᱤᱫ ᱠᱚᱲᱟ ᱢᱤᱫ ᱠᱩᱲᱤ, ᱩᱱᱤ ᱠᱚ ᱧᱩᱛᱩᱢ ᱮᱫᱮ ᱪᱷᱤᱛᱟᱹ᱾ ᱪᱷᱤᱛᱟᱹ ᱫᱚ ᱡᱟᱦᱮᱨ ᱵᱩᱰᱷᱤᱭᱟᱜ ᱜᱮ ᱢᱤᱫᱴᱟᱝ ᱧᱩᱛᱩᱢ ᱠᱟᱱᱟ᱾ ᱚᱱᱟᱛᱮ ᱟᱵᱚ ᱱᱚᱜᱼᱚᱭ ᱟᱵᱚ ᱵᱚᱱ ᱥᱮᱨᱮᱧ ᱟᱵᱚᱱ, ᱜᱟᱞᱚᱪ ᱟᱵᱚᱱ, ᱟᱵᱚ ᱜᱮᱡ ᱜᱩᱨᱤᱡ ᱟᱵᱚᱱ ᱫᱤᱥᱚᱢ ᱵᱚᱸᱜᱟ ᱵᱩᱨᱩ ᱨᱮ, ᱟᱵᱚ ᱚᱸᱰᱮ ᱧᱮᱞ ᱢᱟᱵᱚᱱ ᱪᱮᱫ ᱞᱮᱠᱟ ᱚᱱᱟ ᱵᱚᱸᱜᱟ ᱥᱮᱨᱮᱧ ᱵᱚᱱ ᱥᱮᱨᱮᱧᱟᱜ ᱠᱟᱱᱟ᱾ ᱪᱷᱤᱛᱟᱹ ᱧᱩᱛᱩᱢ ᱛᱮᱜᱮ ᱞᱤᱴᱟᱹ ᱠᱟᱛᱷᱟ ᱞᱮᱠᱟᱛᱮ ᱡᱟᱦᱮᱨ ᱵᱩᱰᱷᱤ ᱢᱟᱹᱱᱢᱤ ᱟᱹᱭᱩᱨ ᱥᱩᱛᱩᱜ ᱨᱮ ᱡᱮ ᱪᱷᱤᱛᱟᱹ ᱫᱚ ᱯᱳᱭᱞᱳ ᱩᱱᱤ ᱜᱚᱲᱚᱢ ᱠᱟᱱᱟᱭ᱾ ᱟᱫᱚ ᱜᱚᱲᱚᱢ ᱩᱱᱤ ᱟᱡ ᱜᱚᱲᱚᱢ ᱜᱮ ᱱᱩᱭ ᱠᱟᱹᱢᱤ ᱨᱮ ᱟᱹᱪᱩᱭᱮ ᱠᱟᱱᱟᱭ, ᱵᱚᱸᱜᱟ ᱠᱟᱹᱢᱤ ᱨᱮ, ᱟᱭᱟᱜ ᱠᱟᱹᱢᱤ ᱦᱚᱨᱟ ᱨᱮ᱾ ᱚᱱᱟ ᱫᱚ ᱪᱷᱤᱛᱟᱹᱭ ᱜᱮᱡ ᱜᱩᱨᱤᱡ ᱮᱫᱟ, ᱛᱟᱨ ᱢᱟᱱᱮ ᱡᱟᱦᱮᱨ ᱮᱨᱟ ᱨᱮᱱ ᱜᱚᱲᱚᱢ ᱜᱮ ᱡᱟᱦᱮᱨ ᱮᱨᱟ ᱜᱮ ᱢᱟᱹᱱᱢᱤ ᱞᱮᱠᱟ ᱜᱮᱡ ᱮᱫᱟ᱾ ᱱᱚᱰᱮ ᱵᱟᱨᱭᱟ ᱥᱟᱹᱜᱩᱱ ᱴᱷᱤᱞᱤ ᱢᱤᱫᱴᱟᱝ ᱢᱮᱱᱟᱜ ᱛᱟᱢᱟ, ᱢᱤᱫᱴᱟᱝ ᱫᱚ ᱦᱩᱭᱩᱜ ᱠᱟᱱᱟ ᱱᱚᱣᱟ ᱫᱚ ᱡᱟᱦᱮᱨ ᱮᱨᱟᱜ ᱠᱟᱱᱟ, ᱚᱱᱟ ᱫᱚ ᱵᱚᱸᱜᱟ ᱦᱤᱸᱥ ᱠᱟᱱᱟ, ᱢᱤᱫᱴᱟᱝ ᱫᱚ ᱟᱵᱚ ᱢᱟᱹᱱᱢᱤᱭᱟᱜ ᱠᱟᱱᱟ, ᱚᱱᱟ ᱫᱚ ᱪᱷᱤᱛᱟᱹ ᱴᱷᱮᱱ ᱢᱮᱱᱟᱜᱼᱟ᱾ ᱛᱟᱦᱞᱮ ᱩᱱᱤ ᱚᱱᱟ ᱠᱚ ᱤᱭᱟᱹᱭᱮᱫᱟ, ᱚᱱᱟ ᱠᱟᱹᱴᱤᱡ᱾ ᱜᱷᱩᱨᱮ ᱜᱷᱩᱨᱮ ᱥᱮᱸᱜᱮᱞ ᱛᱤᱛᱤ ᱫᱚ, ᱜᱷᱩᱨᱮ ᱜᱷᱩᱨᱮ ᱱᱟᱭᱱᱚᱢ ᱠᱟᱡᱚᱞ ᱫᱚ᱾ ᱜᱷᱩᱨᱮ ᱜᱷᱩᱨᱮ ᱱᱟᱭᱱᱚᱢ ᱠᱟᱡᱚᱞ ᱫᱚ᱾ ᱪᱮᱛᱮ ᱛᱮᱫᱚ ᱪᱷᱤᱛᱟᱹ ᱦᱚᱸ ᱵᱩᱜᱩᱲᱤ ᱜᱮ ᱠᱟᱱ ᱫᱚ, ᱪᱮᱛᱮ ᱛᱮᱫᱚ ᱚᱵᱚᱭᱚ ᱦᱚᱸ ᱞᱟᱲᱟ ᱞᱟᱢᱟ᱾ ᱡᱚᱠᱷᱚᱱ ᱟᱵᱚ ᱜᱮᱡ ᱜᱩᱨᱤᱡ ᱫᱟᱵᱚᱱ, ᱵᱚᱸᱜᱟᱭ ᱫᱟᱵᱚᱱ, ᱪᱷᱤᱛᱟᱹ ᱧᱩᱛᱩᱢ ᱛᱮᱵᱚᱱ ᱚᱱᱚᱬᱦᱮᱭᱮᱫᱟ᱾ ᱪᱷᱤᱛᱟᱹ ᱫᱚ ᱡᱟᱦᱮᱨ ᱮᱨᱟ ᱜᱮ ᱵᱚᱞᱚᱱ ᱠᱟᱱᱟ᱾ ᱛᱟᱦᱞᱮ ᱱᱩᱠᱤᱱ ᱚᱱᱟ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱡᱚᱠᱷᱚᱱ ᱯᱳᱭᱞᱳ ᱦᱚᱯᱚᱱ ᱠᱤᱱ ᱦᱩᱭᱩᱜ ᱮᱱᱟ, ᱱᱩᱠᱩᱣᱟᱜ ᱡᱟᱦᱟᱸ ᱪᱷᱟᱹᱴᱭᱟᱹᱨ ᱦᱩᱭᱩᱜ ᱠᱟᱱ ᱫᱚ, ᱢᱚᱬᱮ ᱢᱟᱦᱟ ᱦᱩᱭᱩᱜ ᱠᱟᱱ ᱫᱚ, ᱱᱚᱣᱟ ᱪᱷᱩᱛ ᱯᱷᱮᱲᱟ ᱦᱩᱭᱩᱜ ᱠᱟᱱ ᱫᱚ, ᱞᱤᱴᱟᱹ ᱚᱱᱟ ᱠᱟᱛᱮ ᱟᱬᱛᱤᱭᱮᱫ ᱫᱚ, ᱢᱟᱨᱟᱝ ᱵᱩᱨᱩ ᱨᱩᱯ ᱨᱮ ᱱᱚᱣᱟᱭ ᱵᱚᱸᱜᱟ ᱵᱩᱨᱩ ᱦᱚᱪᱚᱭᱮᱫ ᱫᱚ, ᱛᱟᱦᱞᱮ ᱩᱱ ᱥᱚᱢᱚᱭ ᱡᱟᱦᱟᱸ ᱥᱮᱨᱢᱟᱯᱩᱨᱤ ᱠᱷᱚᱱ ᱱᱚᱰᱮ ᱡᱟᱦᱟᱸᱭ ᱠᱚ ᱦᱮᱡ ᱞᱮᱱ ᱫᱚ ᱱᱚᱣᱟ ᱪᱷᱟᱹᱴᱭᱟᱹᱨ ᱠᱟᱹᱢᱤ ᱨᱮ, ᱠᱚ ᱥᱟᱹᱦᱤᱡᱩᱦᱤ ᱠᱚ ᱥᱟᱢᱟᱝ ᱞᱮᱱ ᱫᱚ, ᱱᱚᱣᱟ ᱜᱚᱲᱚᱢ ᱠᱚ ᱪᱟᱞ ᱞᱮᱫ ᱫᱚ, ᱱᱚᱣᱟ ᱫᱚ ᱫᱮᱵᱟᱞᱳᱠ ᱠᱚ ᱛᱟᱦᱮᱸ ᱠᱟᱱᱟ᱾ ᱩᱱ ᱥᱚᱢᱚᱭ ᱡᱟᱦᱟᱸ ᱠᱚ ᱥᱮᱨᱮᱧ ᱞᱮᱫ ᱫᱚ, ᱱᱚᱣᱟ ᱫᱚ ᱢᱟᱹᱱᱢᱤᱭᱟᱜ ᱥᱮᱨᱮᱧ ᱫᱚ ᱵᱟᱝ ᱠᱟᱱᱟ, ᱫᱮᱵᱟᱞᱳᱠ ᱥᱮᱨᱮᱧ ᱠᱟᱱᱟ᱾ ᱚᱠᱚᱭ ᱥᱮᱨᱮᱧ ᱫᱟ? ᱡᱟᱦᱮᱨ ᱮᱨᱟ ᱱᱩᱭ ᱪᱷᱤᱛᱟᱹ ᱥᱟᱢᱟᱝ ᱠᱟᱛᱮ ᱞᱤᱯᱤ ᱵᱩᱰᱷᱤ ᱪᱟᱹᱧᱪᱤᱞ ᱵᱩᱰᱷᱤ ᱢᱚᱧᱪᱚᱯᱩᱨᱤ ᱨᱮ ᱠᱩᱞ ᱠᱮᱫᱮᱭᱟᱭ᱾ ᱞᱤᱯᱤ ᱵᱩᱰᱷᱤ ᱪᱟᱹᱧᱪᱤᱞ ᱵᱩᱰᱷᱤ ᱫᱚ ᱪᱤᱞᱤ ᱠᱟᱱᱟᱭ? ᱫᱷᱟᱹᱭ ᱵᱩᱰᱷᱤ ᱠᱟᱱᱟᱭ᱾ ᱱᱩᱭ ᱥᱮᱨᱢᱟᱯᱩᱨᱤ ᱡᱚᱠᱷᱚᱱ ᱠᱚᱞᱮ ᱵᱟᱞᱮ ᱦᱩᱭᱩᱜ ᱥᱚᱢᱚᱭ ᱥᱮᱴᱮᱨ ᱮᱱᱟ, ᱞᱤᱴᱟᱹ ᱴᱷᱟᱹᱠᱩᱨ ᱴᱷᱮᱱ ᱮ ᱥᱮᱱ ᱞᱮᱱᱟ, ᱢᱮᱱ ᱠᱮᱫᱟ, "ᱦᱮ ᱯᱨᱚᱵᱷᱩ, ᱦᱮ ᱯᱮ ᱯᱤᱲ ᱨᱮᱱ ᱜᱟᱹᱞᱤᱢ, ᱯᱮ ᱯᱩᱨᱤ ᱨᱮ ᱟᱢᱜᱮ, ᱟᱢᱟᱜ ᱠᱟᱹᱢᱤ ᱜᱮ ᱤᱧ ᱫᱚᱧ ᱪᱚᱞ ᱮᱫᱟ᱾ ᱱᱚᱜᱼᱚᱭ ᱡᱮ ᱢᱚᱧᱪᱚᱯᱩᱨᱤ ᱨᱮ ᱱᱩᱠᱩᱣᱟᱜ ᱠᱚᱞᱮ ᱵᱟᱞᱮ ᱦᱩᱭᱩᱜ ᱮᱱ ᱫᱚ, ᱱᱚᱣᱟ ᱠᱚᱞᱮ ᱵᱟᱞᱮ ᱦᱩᱭᱩᱜ ᱨᱮᱱᱟᱜ ᱡᱟᱦᱟᱸ ᱦᱚᱯᱚᱱ ᱠᱚ ᱦᱩᱭ ᱠᱟᱱ ᱫᱚ, ᱚᱠᱚᱭ ᱫᱚ ᱱᱩᱭᱟᱜ ᱪᱷᱩᱛ ᱠᱷᱚᱱᱮ ᱨᱟᱠᱟᱵᱮᱭᱟ, ᱚᱠᱚᱭ ᱫᱚ ᱦᱟᱞᱟᱝᱮᱭᱟ, ᱚᱠᱚᱭ ᱫᱚ ᱡᱟᱦᱮᱨ ᱵᱩᱰᱷᱤ ᱥᱮ ᱡᱟᱦᱮᱨ ᱵᱩᱰᱷᱤ ᱱᱩᱭ ᱜᱤᱫᱽᱨᱟᱹᱭ ᱦᱟᱞᱟᱝ ᱮ ᱛᱟᱭᱟ, ᱚᱠᱚᱭ ᱱᱟᱹᱲᱮ ᱜᱮᱫᱟ, ᱚᱠᱚᱭ ᱪᱷᱩᱛ ᱯᱷᱮᱲᱟᱣᱟ?" ᱢᱟᱹᱱᱢᱤ ᱩᱱ ᱢᱟ ᱵᱟᱹᱱᱩᱜ ᱠᱚᱣᱟ᱾ ᱛᱟᱦᱞᱮ ᱥᱮᱨᱢᱟᱯᱩᱨᱤ ᱠᱷᱚᱱ ᱴᱷᱟᱹᱠᱩᱨ ᱢᱤᱫᱴᱟᱝ ᱫᱮᱵᱟᱞᱳ ᱠᱩᱲᱤ ᱠᱳᱞ ᱠᱮᱫᱮᱭᱟ᱾ ᱫᱮᱵᱟᱞᱳ ᱩᱱᱤ ᱫᱚ ᱞᱤᱯᱤ ᱵᱩᱰᱷᱤ, ᱪᱟᱹᱧᱪᱤᱞ ᱵᱩᱰᱷᱤ ᱠᱚ ᱢᱮᱛᱟᱭᱟ᱾ ᱩᱱᱤ ᱪᱚᱱᱫᱚᱱ ᱫᱟᱨᱮ ᱵᱩᱴᱟᱹ ᱨᱮ, ᱩᱱᱤ ᱢᱤᱫᱴᱟᱝ ᱪᱚᱱᱫᱚᱱ ᱫᱟᱨᱮ ᱵᱩᱴᱟᱹ ᱨᱮ ᱚᱲᱟᱜ ᱵᱮᱱᱟᱣ ᱟᱫᱮᱭᱟ᱾ ᱞᱤᱴᱟᱹᱭ ᱢᱮᱛᱟᱭᱟ, "ᱫᱩ ᱚᱸᱰᱮ ᱛᱟᱦᱮᱱ ᱢᱮ᱾" ᱟᱨ ᱢᱤᱫᱴᱟᱝ ᱥᱮᱨᱢᱟᱯᱩᱨᱤ ᱨᱮ ᱴᱷᱟᱹᱠᱩᱨᱮ ᱞᱟᱹᱭ ᱠᱮᱫᱟ, ᱞᱤᱴᱟᱹᱭ ᱞᱟᱹᱭ ᱠᱮᱫᱟ, ᱴᱷᱟᱹᱠᱩᱨ ᱚᱠᱚᱭ ᱫᱚ ᱩᱵ ᱦᱚᱭᱚ ᱦᱩᱭᱩᱜ ᱛᱟᱭᱟ, ᱪᱷᱩᱸᱛ ᱩᱲᱟᱹ ᱜᱮᱫ ᱦᱩᱭᱩᱜᱼᱟ, ᱚᱱᱟ ᱟᱨᱚ ᱦᱚᱭᱚ ᱦᱟᱲᱟᱢ ᱟᱨᱚ ᱚᱱᱟ ᱥᱤᱨᱡᱚᱱ ᱠᱟᱛᱮ ᱢᱚᱧᱪᱚᱯᱩᱨᱤ ᱨᱮᱱᱟᱜ ᱚᱱᱟ ᱡᱟᱦᱟᱸ ᱨᱮ ᱦᱤᱦᱤᱲᱤ ᱯᱤᱯᱤᱲᱤ ᱨᱮ ᱢᱟᱹᱱᱢᱤ ᱠᱤᱱ ᱦᱟᱨᱟ ᱵᱩᱨᱩ ᱟᱠᱟᱱ ᱫᱚ, ᱠᱚᱞᱮ ᱵᱟᱞᱮ ᱦᱩᱭᱩᱜ ᱠᱟᱱ ᱫᱚ, ᱚᱸᱰᱮ ᱫᱚᱦᱚ ᱠᱮᱫᱮᱭᱟᱭ ᱡᱮ, "ᱫᱩ ᱟᱢ ᱫᱚ ᱚᱸᱰᱮ ᱪᱤᱨᱩ ᱵᱤᱨ ᱢᱮᱱᱟᱜᱼᱟ, ᱚᱸᱰᱮ ᱩᱱᱤ ᱚᱲᱟᱜ ᱟᱫᱮᱭᱟᱭ᱾" ᱛᱟᱦᱞᱮ ᱱᱩᱭ ᱪᱟᱹᱧᱪᱤᱞ ᱵᱩᱲᱦᱤ ᱱᱩᱭ ᱟᱛᱟᱝ ᱮ ᱠᱟᱱᱟᱭ, ᱱᱩᱭ ᱡᱮ ᱥᱮᱨᱮᱧᱮᱫ ᱫᱚᱭ, ᱢᱮᱛᱟᱭ ᱠᱟᱱ ᱫᱚᱭ ᱡᱮ, "ᱪᱮᱫᱟᱜ ᱵᱟᱹᱦᱩ ᱦᱟᱦᱟᱜ ᱦᱩᱦᱩ, ᱪᱮᱫ ᱫᱚ ᱵᱟᱹᱵᱩᱢ ᱨᱚᱫᱷᱚᱱ ᱠᱟᱱ? ᱟᱨ ᱩᱱᱤ ᱡᱮ ᱰᱟᱸᱰᱟ ᱦᱟᱹᱥᱩᱧ ᱟᱭᱳ ᱦᱟᱹᱥᱩ, ᱰᱟᱸᱰᱟ ᱜᱚ ᱟᱭᱳ ᱦᱟᱹᱥᱩᱧ ᱠᱟᱱ, ᱫᱷᱟᱲᱟ ᱦᱚᱸ ᱜᱚ ᱟᱭᱳ ᱦᱟᱹᱥᱩᱧ ᱠᱟᱱ, ᱚᱱᱟ ᱛᱮᱜᱮ ᱤᱧ ᱫᱚ ᱵᱟᱹᱧ ᱨᱚᱫᱷᱚᱱ ᱠᱟᱱᱟ, ᱥᱮᱨᱮᱧ ᱢᱮᱱᱟᱜ ᱛᱟᱵᱚᱱᱟ᱾ ᱛᱟᱦᱞᱮ ᱚᱠᱚᱭ ᱥᱮᱨᱮᱧ ᱫᱟ? ᱞᱤᱯᱤ ᱵᱩᱰᱷᱤ ᱥᱮᱨᱮᱧ ᱫᱟ᱾ ᱞᱤᱯᱤ ᱵᱩᱰᱷᱤ ᱥᱮᱨᱮᱧ ᱚᱠᱚᱭ ᱠᱟᱱᱟᱭ? ᱫᱮᱵᱟᱞᱳ ᱠᱟᱱᱟᱭ᱾ ᱛᱟᱦᱞᱮ ᱩᱱᱤ ᱡᱚᱠᱷᱚᱱ ᱦᱩᱭᱩᱜ ᱠᱟᱱᱟ, ᱡᱚᱠᱷᱚᱱ ᱩᱱᱤ ᱞᱤᱯᱤ ᱵᱩᱰᱷᱤ ᱟᱹᱭᱩᱨᱮ ᱠᱟᱱᱟ, ᱡᱚᱠᱷᱚᱱ ᱪᱷᱟᱹᱴᱭᱟᱹᱨ ᱦᱩᱭᱩᱜ ᱠᱟᱱᱟ, ᱟᱨ ᱪᱟᱪᱚ ᱪᱷᱟᱹᱴᱭᱟᱹᱨ ᱦᱩᱭᱩᱜ ᱠᱟᱱᱟ, ᱩᱱᱤ ᱫᱮᱵᱟᱞᱳᱠ ᱟᱹᱭᱩᱨ ᱠᱚ ᱦᱮᱡ ᱠᱟᱱᱟ ᱠᱚ᱾ ᱟᱨ ᱱᱩᱠᱩ ᱦᱮᱡ ᱠᱟᱛᱮ ᱢᱮᱛᱟ ᱠᱚ ᱠᱟᱱᱟ ᱠᱚ ᱡᱮ ᱱᱚᱜᱼᱚᱭ, ᱮ ᱱᱟᱹᱭ, ᱱᱚᱜᱼᱚᱭ ᱟᱭᱳ ᱠᱚ, ᱱᱩᱭ ᱤᱧ ᱫᱚ ᱤᱧ ᱠᱟᱹᱱᱟᱹᱧ, ᱱᱩᱭ ᱫᱚ ᱜᱚᱲᱚᱢ, ᱤᱧ ᱜᱚᱲᱚᱢ ᱠᱟᱱᱟ, ᱤᱧᱟᱹᱜ ᱧᱩᱛᱩᱢ ᱛᱤᱧ, ᱪᱷᱤᱛᱟᱹ ᱛᱤᱧ ᱧᱩᱛᱩᱢ᱾ ᱛᱟᱦᱞᱮ ᱩᱱᱠᱩ ᱠᱚ ᱞᱟᱹᱭᱫᱟ, ᱦᱮᱸ, ᱟᱹᱰᱤ ᱢᱚᱡᱽ ᱜᱮᱛᱚ᱾ ᱛᱟᱦᱞᱮ ᱮᱱ ᱦᱤᱞᱳᱜ ᱩᱱᱠᱩ ᱠᱚ ᱫᱮᱵᱟᱞᱳ ᱟᱹᱭᱩᱨ ᱠᱚ ᱥᱮᱨᱮᱧ ᱫᱟᱠᱚ, ᱟᱵᱚ ᱚᱱᱟ ᱪᱷᱟᱹᱴᱭᱟᱹᱨ ᱨᱮᱱᱟᱜ ᱥᱮᱨᱮᱧ ᱟᱠᱚ᱾ ᱢᱟ ᱚᱸᱰᱮ ᱠᱟᱹᱴᱤᱡ ᱵᱚᱱ ᱟᱸᱡᱚᱢᱟᱜ ᱜᱮ ᱦᱟᱸᱜ᱾ ᱱᱚᱣᱟ ᱟᱵᱚᱱᱟᱜ ᱟᱭᱳ ᱠᱚ ᱱᱚᱣᱟ ᱠᱟᱛᱷᱟ ᱵᱟᱲᱟᱭ ᱫᱚᱨᱠᱟᱨ, ᱫᱤᱱ ᱛᱚ ᱵᱟᱵᱚᱱ ᱛᱩᱫ ᱫᱟᱲᱮᱭᱟᱜ ᱛᱮ ᱢᱟᱜ ᱢᱚᱬᱮ ᱵᱤᱱᱛᱤ ᱨᱮ ᱱᱚᱣᱟ ᱠᱟᱛᱷᱟ ᱵᱚᱱ ᱞᱟᱹᱭ ᱛᱚᱨᱟᱜ ᱟᱵᱚᱱ᱾ ᱫᱚᱢᱠᱮ ᱥᱮ ᱫᱚᱢᱲᱟ ᱢᱤᱨᱩ ᱦᱚᱯᱚᱱ, ᱫᱚᱢᱠᱮ ᱥᱮ ᱫᱚᱢᱲᱟ ᱢᱤᱨᱩ ᱦᱚᱯᱚᱱ, ᱢᱤᱨᱩ ᱦᱚᱯᱚᱱ ᱞᱮᱠᱟᱨᱮ ᱦᱚᱯᱚᱱ, ᱢᱤᱨᱩ ᱦᱚᱯᱚᱱ ᱞᱮᱠᱟᱨᱮ ᱦᱚᱯᱚᱱ᱾ ᱨᱚᱦᱚᱲ ᱫᱟᱨᱮ ᱨᱮ ᱱᱟᱭᱚ ᱢᱤᱨᱩ ᱦᱚᱯᱚᱱ, ᱢᱤᱨᱩ ᱦᱚᱯᱚᱱ ᱞᱮᱠᱟᱨᱮ ᱦᱚᱯᱚᱱ᱾ ᱱᱟᱲᱮ ᱜᱚᱲ ᱠᱤᱱ ᱯᱮ ᱦᱳ ᱢᱤᱨᱩ ᱦᱚᱯᱚᱱ, ᱦᱮᱢᱮᱨ ᱠᱤᱱ ᱯᱮ ᱦᱳ ᱠᱟᱲᱮ ᱦᱚᱯᱚᱱ᱾ ᱦᱮᱢᱮᱨ ᱠᱤᱱ ᱯᱮ ᱦᱳ ᱠᱟᱲᱮ ᱦᱚᱯᱚᱱ᱾ ᱦᱮᱢᱮᱨ ᱠᱤᱱ ᱯᱮ ᱦᱳ ᱠᱟᱲᱮ ᱦᱚᱯᱚᱱ᱾ ᱟᱫᱚ ᱩᱱᱠᱩ ᱫᱮᱵᱟᱞᱳᱠ ᱠᱚ ᱥᱮᱨᱮᱧ ᱮᱫᱟ᱾ ᱪᱮᱫ ᱨᱮ ᱢᱮᱱᱟᱜ ᱠᱤᱱᱟ? ᱨᱚᱦᱚᱲ ᱯᱚᱯᱲᱚ ᱫᱟᱨᱮ ᱨᱮ ᱩᱱᱠᱤᱱ ᱵᱟᱨᱭᱟ ᱠᱤᱱ ᱦᱮᱡ ᱟᱠᱟᱱᱟ᱾ ᱢᱤᱫ ᱦᱚᱯᱚᱱ ᱫᱚ ᱱᱩᱭ ᱢᱤᱫ ᱠᱚᱲᱟ ᱢᱤᱫ ᱠᱩᱲᱤ ᱡᱟᱶᱟᱭ ᱛᱮᱠᱤᱱ ᱦᱮᱡ ᱟᱠᱟᱱᱟ᱾ ᱛᱟᱦᱞᱮ ᱩᱱᱠᱩ ᱠᱚ ᱞᱟᱹᱭ ᱫᱟ ᱠᱚ ᱡᱮ ᱱᱩᱭ ᱩᱱᱠᱤᱱ ᱟᱬᱜᱚ ᱠᱤᱱ᱾ ᱛᱟᱦᱞᱮ ᱩᱱᱤ ᱫᱟᱨᱮ ᱠᱷᱚᱱ ᱟᱬᱜᱚ, ᱚᱱᱟ, ᱛᱟᱦᱞᱮ ᱫᱮᱵᱟᱞᱳᱠ ᱨᱮᱱ ᱢᱟᱹᱱᱢᱤᱭᱟᱜ ᱱᱩᱱᱟᱹᱜ ᱠᱟᱛᱷᱟ ᱢᱮᱱᱟᱜ ᱛᱟᱵᱚᱱᱟ, ᱟᱵᱚ ᱮᱱᱮᱡ ᱥᱮᱨᱮᱧ, ᱩᱱᱤ ᱦᱟᱨᱟᱭᱮᱫ ᱵᱚᱱᱟ᱾ ᱚᱱᱟᱛᱮ ᱱᱤᱛᱚᱜ ᱱᱚᱜᱼᱚᱭ ᱢᱟᱜ ᱢᱚᱬᱮ ᱨᱮᱱᱟᱜ ᱵᱟᱦᱟ ᱨᱮ ᱟᱵᱚ ᱮᱱᱮᱡ ᱥᱮᱨᱮᱧ ᱫᱟᱵᱚᱱ, ᱵᱚᱸᱜᱟ ᱥᱚᱸᱜᱮ ᱵᱚᱱ ᱮᱱᱮᱡ ᱥᱮᱨᱮᱧ ᱫᱟᱵᱚᱱ᱾ ᱛᱟᱦᱞᱮ ᱱᱩᱠᱩ ᱦᱟᱨᱟᱭᱮᱱᱟᱠᱤᱱ, ᱵᱩᱨᱩᱭᱮᱱᱟ ᱠᱚ, ᱟᱨᱚ ᱡᱚᱠᱷᱚᱱ ᱫᱷᱚᱨᱚᱢ ᱠᱚ ᱛᱚᱞ ᱠᱮᱫᱟ, ᱢᱟᱹᱱᱢᱤ ᱛᱟᱞᱟᱨᱮ ᱦᱮᱡ ᱱᱟᱠᱚ, ᱵᱟᱹᱦᱩ ᱢᱟᱹᱱᱢᱤ ᱛᱟᱞᱟᱨᱮ ᱟᱵᱚᱣᱟᱜ ᱵᱟᱦᱟ ᱛᱚᱞ ᱮᱱᱟ᱾ ᱵᱟᱦᱟ ᱪᱮᱫ ᱠᱟᱱᱟ? ᱡᱚᱠᱷᱚᱱ ᱥᱟᱹᱨᱤ ᱥᱟᱨᱡᱚᱢ ᱵᱩᱴᱟᱹᱨᱮ ᱴᱷᱟᱹᱠᱩᱨᱮ ᱩᱯᱮᱞ ᱮᱱᱟ, ᱞᱤᱴᱟᱹᱭ ᱥᱟᱱᱟᱢ ᱦᱚᱲᱮ ᱢᱟᱹᱱᱢᱤ ᱢᱮᱛᱟᱫ ᱠᱚᱣᱟ ᱡᱮ, "ᱮᱦᱳ ᱱᱤᱭᱟᱹ ᱫᱩᱞᱟᱹᱲ ᱢᱟᱹᱱᱢᱤ, ᱱᱚᱜᱼᱚᱭ ᱛᱮᱦᱮᱧ ᱱᱩᱭ ᱥᱟᱹᱨᱤ ᱥᱟᱨᱡᱚᱢ ᱫᱟᱨᱮ ᱨᱩᱯ ᱨᱮ ᱡᱟᱦᱟᱸᱭ ᱩᱯᱮᱞᱮᱱ ᱫᱚᱭ, ᱱᱩᱭ ᱜᱮ ᱴᱷᱟᱹᱠᱩᱨ ᱠᱟᱱᱟᱭ᱾ ᱱᱩᱭ ᱵᱮᱲᱦᱟᱭ ᱛᱮ ᱟᱯᱮ ᱛᱟᱦᱮᱱ ᱯᱮ᱾" ᱛᱟᱦᱞᱮ ᱟᱵᱚ ᱯᱷᱟᱹᱜᱩᱱ ᱨᱮᱱ ᱪᱟᱸᱫᱚᱭ ᱢᱩᱞᱩᱜ ᱞᱮᱱᱠᱷᱟᱱ ᱜᱮ ᱟᱵᱚ ᱵᱟᱦᱟᱜ ᱟᱵᱚᱱ᱾ ᱱᱩᱭ ᱥᱮᱨᱢᱟ ᱨᱮ ᱡᱟᱦᱟᱸᱭ ᱪᱟᱸᱫᱚᱭ ᱨᱟᱠᱟᱵ ᱠᱟᱱ ᱫᱚ, ᱱᱩᱭ ᱜᱮ ᱵᱟᱦᱟ ᱠᱟᱱᱟᱭ᱾ ᱱᱩᱭ ᱛᱤᱱ ᱫᱤᱱᱮ ᱥᱟᱲ ᱛᱟᱦᱮᱱᱟ, ᱛᱤᱱ ᱫᱤᱱᱮ ᱵᱚᱱ ᱛᱟᱦᱮᱱᱟ, ᱩᱱᱟᱹᱜ ᱫᱤᱱ ᱜᱮᱵᱚᱱ ᱵᱟᱦᱟᱜᱼᱟ, ᱱᱮᱰᱟ ᱠᱟᱛᱮ ᱵᱚᱱ ᱵᱟᱦᱟᱜᱼᱟ᱾ ᱛᱟᱦᱞᱮ ᱥᱟᱲ ᱡᱮ ᱦᱤᱞᱳᱜ ᱵᱟᱦᱟ ᱵᱷᱩᱴᱟᱹᱜ ᱮᱱᱟ, ᱮᱱ ᱦᱤᱞᱳᱜ ᱫᱚ ᱵᱟᱦᱟ ᱮᱦᱚᱵ ᱮᱱ ᱠᱷᱟᱱ ᱚᱱᱟ ᱵᱷᱩᱴᱟᱹᱜ ᱵᱟᱦᱟ ᱫᱚ ᱵᱟᱵᱚᱱ ᱵᱟᱦᱟᱭᱟ, ᱥᱟᱲ ᱠᱩᱲᱟᱹᱣ ᱦᱚᱪᱚᱣᱟᱜᱼᱟ ᱵᱚᱱ᱾ ᱛᱟᱦᱞᱮ ᱪᱟᱸᱫᱚ ᱠᱩᱱᱟᱹᱢᱤ ᱞᱮᱱᱠᱷᱟᱱ ᱫᱚ ᱥᱟᱲ ᱠᱩᱲᱟᱹᱜ ᱠᱟᱱᱟ᱾ ᱚᱱᱟᱛᱮ ᱠᱩᱱᱟᱹᱢᱤ ᱨᱮᱱᱟᱜ ᱟᱵᱚᱣᱟᱜ ᱡᱟᱦᱟᱸ ᱡᱳᱜᱽ ᱜᱮ ᱵᱟᱦᱟ ᱨᱮᱱᱟᱜ ᱫᱚ ᱢᱟᱨᱟᱝ ᱡᱳᱜᱽ ᱠᱟᱱᱟ᱾ ᱢᱮᱱᱠᱷᱟᱱ ᱵᱟᱦᱟ ᱠᱤ ᱟᱨ ᱵᱟᱝ ᱜᱟᱱᱚᱜ ᱠᱟᱱᱟ? ᱡᱟᱦᱟᱸᱭ ᱦᱚᱲ ᱱᱮᱰᱟ ᱠᱟᱛᱮ ᱠᱚ ᱥᱟᱵ ᱫᱟ, ᱛᱚᱵᱮ ᱢᱤᱫ ᱫᱤᱱ ᱛᱮ ᱵᱟᱦᱟ ᱨᱮᱱᱟᱜ ᱠᱟᱛᱷᱟ ᱵᱚᱱ ᱞᱟᱹᱭᱫᱟ, ᱦᱩᱭ ᱞᱮᱱᱠᱷᱟᱱ ᱵᱷᱟᱹᱜᱤᱜᱼᱟ᱾ ᱱᱚᱣᱟ ᱨᱮ ᱟᱨᱚ ᱠᱚᱛᱚᱠ ᱜᱩᱞᱳ ᱥᱚᱢᱚᱥᱥᱟ ᱢᱮᱱᱟᱜᱼᱟ᱾ ᱟᱵᱚ ᱵᱟᱦᱟ ᱨᱮ ᱥᱚᱨᱦᱟᱭ ᱨᱮ ᱦᱚᱯᱚᱱ ᱮᱨᱟ ᱢᱤᱥᱨᱟ ᱵᱚᱱ ᱱᱮᱣᱛᱟ ᱠᱚᱣᱟ᱾ ᱵᱟᱦᱟ ᱨᱮ ᱟᱵᱚ ᱡᱟᱦᱟᱸᱭ ᱠᱚ ᱜᱚᱜ ᱵᱷᱟᱹᱨᱭᱟᱹ ᱮᱢ ᱠᱟᱫ ᱫᱚ, ᱵᱟᱯᱞᱟ ᱨᱮᱱᱟᱜ ᱥᱩᱱᱩᱢ ᱥᱟᱥᱟᱝ ᱪᱟᱲᱦᱟᱣ ᱠᱟᱱ ᱫᱚ, ᱚᱱᱟ ᱦᱟᱞᱟᱭᱟᱵᱚᱱ᱾ ᱛᱟᱦᱞᱮ ᱡᱚᱛᱚ ᱢᱤᱫ ᱥᱚᱸᱜᱮ ᱛᱮᱵᱚᱱ ᱵᱟᱦᱟ ᱞᱮᱱᱠᱷᱟᱱ ᱛᱟᱦᱞᱮ ᱚᱠᱚᱭ ᱚᱠᱚᱭ ᱴᱷᱮᱱᱮ ᱪᱟᱞᱟᱜᱼᱟ? ᱤᱧ ᱢᱤᱥᱨᱟᱧ ᱜᱚᱝ ᱠᱟᱫᱮᱭᱟ, ᱟᱵᱟᱨ ᱵᱟᱹᱦᱩᱧ ᱟᱹᱜᱩ ᱠᱟᱫᱮᱭᱟ᱾ ᱛᱚᱵᱮ ᱢᱮᱥᱟᱭᱤᱧ ᱤᱧ ᱴᱷᱮᱱᱮ ᱦᱤᱡᱩᱜᱼᱟ ᱥᱮ ᱤᱧ ᱱᱟᱹᱭᱦᱟᱹᱨᱤᱧ ᱪᱟᱞᱟᱜᱼᱟ? ᱚᱱᱟ ᱢᱤᱫᱴᱟᱝ ᱥᱚᱢᱚᱥᱥᱟ ᱢᱮᱱᱟᱜ ᱛᱟᱵᱚᱱᱟ᱾ ᱟᱫᱚ ᱡᱟᱭᱦᱳᱠ, ᱛᱟᱦᱞᱮ ᱱᱚᱝᱠᱟ ᱵᱟᱦᱟ ᱵᱟᱦᱟ ᱛᱮ 5 ᱥᱮᱨᱢᱟ ᱚᱱᱛᱚᱨ ᱚᱱᱛᱚᱨ ᱟᱵᱚ ᱫᱚ ᱢᱟᱜ ᱢᱚᱬᱮ ᱟᱵᱚᱱ᱾ ᱢᱟᱜ ᱢᱚᱬᱮ ᱟᱵᱚᱱ ᱢᱚᱛᱞᱚᱵ ᱢᱟᱜ ᱟᱠᱚᱣᱟ ᱵᱚᱱ᱾ ᱩᱱ ᱫᱚ ᱫᱟᱲᱮ ᱠᱚ ᱯᱩᱱ ᱠᱟᱴᱟ ᱟᱠᱚ, ᱵᱟᱨ ᱠᱟᱴᱟ ᱠᱷᱚᱱᱟᱜ᱾ ᱱᱚᱣᱟ ᱡᱟᱦᱟᱸ ᱢᱟᱜ ᱢᱚᱬᱮ ᱫᱚᱵᱚᱱ, ᱱᱚᱣᱟ ᱫᱚ ᱵᱟᱹᱭᱥᱟᱹᱠᱷ ᱪᱟᱸᱫᱚᱭ ᱢᱩᱞᱩᱜ ᱞᱮᱱᱠᱷᱟᱱ ᱛᱚᱵᱮ ᱮᱱᱟᱝ ᱵᱚᱱ ᱢᱟᱜ ᱢᱚᱬᱮᱜᱼᱟ᱾ ᱟᱢᱵᱟᱵᱚᱛᱤ ᱞᱟᱦᱟ ᱫᱷᱟᱹᱵᱤᱡ ᱯᱚᱨᱡᱚᱱᱛᱚ ᱢᱟᱜ ᱢᱚᱬᱮ ᱟᱵᱚᱱ᱾ ᱛᱟᱨ ᱢᱟᱱᱮ ᱟᱥᱟᱲ ᱵᱚᱸᱜᱟ ᱨᱮᱱᱟᱜ ᱟᱢᱵᱟᱵᱚᱛᱤ ᱢᱟᱱ ᱫᱚ ᱚᱱᱟ ᱞᱟᱦᱟ ᱫᱷᱟᱹᱵᱤᱡ ᱢᱟᱜ ᱢᱚᱬᱮ ᱛᱟᱵᱚᱱ᱾ ᱱᱚᱣᱟ ᱫᱚ ᱢᱟᱜ ᱢᱚᱬᱮ ᱨᱮᱦᱚᱸ ᱵᱚᱱ ᱵᱟᱨ ᱠᱟᱴᱟ ᱠᱷᱚᱱ ᱯᱩᱱ ᱠᱟᱴᱟ ᱫᱟᱲᱮ ᱨᱮᱦᱚᱸ ᱠᱚ ᱵᱟᱦᱟ ᱨᱮ ᱵᱟᱦᱟ ᱫᱚ ᱟᱬᱜᱚ ᱠᱟᱜᱼᱟ᱾ ᱛᱟᱦᱞᱮ ᱱᱚᱰᱮ ᱦᱚᱸ ᱱᱚᱣᱟ ᱢᱚᱦᱟᱢᱩᱫᱟᱹᱢ ᱨᱮ ᱱᱩᱠᱩ ᱵᱟᱦᱟ ᱠᱚ ᱟᱬᱜᱚ ᱟᱠᱟᱫᱟ᱾ ᱩᱱ ᱥᱚᱢᱚᱭ ᱢᱟᱹᱡᱷᱤ ᱦᱟᱲᱟᱢᱟᱜ ᱟᱹᱭᱩᱨ ᱥᱩᱛᱩᱜ ᱛᱮ ᱱᱟᱭᱠᱮ ᱵᱟᱵᱟᱭ ᱟᱬᱜᱚ ᱟᱠᱟᱫᱟ᱾ ᱮᱱᱦᱤᱞᱳᱜ ᱱᱚᱝᱠᱟ ᱠᱚ ᱨᱚᱲ ᱫᱚᱦᱚ ᱟᱠᱟᱫᱟ ᱡᱮ, ᱢᱟ, ᱱᱮᱥ ᱫᱚᱞᱮ ᱢᱟᱜ ᱢᱚᱬᱮ ᱟᱯᱮᱭᱟ, ᱱᱚᱣᱟ ᱛᱮ ᱱᱮᱣᱛᱟᱭᱮᱫ ᱯᱮᱭᱟᱞᱮ, ᱢᱟ ᱥᱚᱦᱚᱨ ᱥᱮᱴᱮᱨ ᱠᱟᱛᱮ ᱱᱚᱣᱟ ᱨᱟᱹᱥᱠᱟᱹ, ᱟᱞᱮ ᱨᱟᱹᱥᱠᱟᱹ ᱥᱚᱸᱜᱮ ᱟᱞᱮ ᱟᱛᱟᱝ ᱫᱟᱨᱟᱢ ᱯᱮᱭᱟᱞᱮ᱾ ᱟᱫᱚ ᱱᱩᱠᱩ ᱫᱮᱵᱟᱞᱳᱠ ᱠᱚ ᱱᱚᱜᱼᱚᱭ ᱡᱮ ᱡᱟᱦᱟᱸ ᱢᱤᱫᱴᱟᱝ ᱤᱭᱟᱹ ᱢᱮᱱᱟᱜ ᱫᱚ, ᱢᱟᱜ ᱢᱚᱬᱮ ᱨᱮᱫᱚ ᱟᱹᱰᱤ ᱡᱳᱨ ᱨᱟᱹᱥᱠᱟᱹ ᱛᱟᱠᱚ, 5 ᱥᱮᱨᱢᱟ ᱚᱱᱛᱚᱨ ᱚᱱᱛᱚᱨ ᱟᱵᱚ 5 ᱥᱮᱨᱢᱟ ᱢᱟᱜ ᱢᱚᱬᱮ, ᱢᱟᱜ ᱟᱠᱚ ᱠᱷᱟᱹᱛᱤᱨ ᱛᱮ ᱱᱚᱣᱟ ᱨᱮᱱᱟᱜ ᱧᱩᱛᱩᱢ ᱫᱚ ᱢᱟᱜ ᱢᱚᱬᱮ᱾ ᱟᱫᱚ ᱱᱚᱣᱟ ᱨᱮᱫᱚ ᱵᱟᱹᱭᱥᱟᱹᱠᱷ ᱵᱚᱸᱜᱟ ᱥᱟᱱᱟᱢ ᱦᱚᱲ ᱵᱚᱱ, ᱢᱤᱥᱨᱟ ᱦᱚᱯᱚᱱ ᱮᱨᱟ ᱱᱮᱣᱛᱟ ᱠᱚᱣᱟ ᱵᱚᱱ ᱟᱨ ᱱᱚᱜᱼᱚᱭ ᱨᱟᱹᱥᱠᱟᱹᱭᱟᱵᱚᱱ᱾ ᱦᱮᱸ, ᱱᱚᱣᱟ ᱞᱮᱠᱟ ᱛᱮᱜᱮ ᱟᱵᱚᱣᱟᱜ ᱱᱚᱜᱼᱚ ᱱᱟ ᱢᱟᱜ ᱢᱚᱬᱮ ᱨᱮᱱᱟᱜ ᱫᱚ ᱛᱮᱦᱮᱧ ᱱᱚᱜᱼᱚᱭ ᱵᱚᱱ ᱢᱟᱜ ᱢᱚᱬᱮ ᱦᱮᱡ ᱠᱟᱱᱟ ᱵᱚᱱ᱾ ᱟᱹᱰᱤ ᱨᱚᱠᱚᱢ ᱛᱮ ᱱᱚᱣᱟ ᱨᱮᱱᱟᱜ ᱛᱤᱱᱟᱹᱜ ᱨᱚᱠᱚᱢ ᱮᱱᱮᱡ ᱥᱮᱨᱮᱧ ᱢᱮᱱᱟᱜᱼᱟ, ᱛᱤᱱᱟᱹᱜ ᱨᱚᱠᱚᱢ ᱵᱤᱱᱛᱤ ᱵᱷᱟᱹᱠᱛᱤ ᱢᱮᱱᱟᱜᱼᱟ, ᱮᱵᱚᱝ ᱫᱮᱵᱟᱞᱳᱠ ᱠᱚ ᱱᱚᱣᱟ ᱢᱟᱜ ᱢᱚᱬᱮ ᱫᱚ ᱟᱠᱚ ᱦᱮᱡ ᱠᱟᱛᱮ ᱨᱟᱹᱥᱠᱟᱹᱭᱟᱠᱚ᱾ ᱢᱟᱨᱟᱝ ᱵᱩᱨᱩ ᱫᱟᱲᱮ ᱪᱷᱮᱫ ᱠᱚᱣᱟᱭ᱾ ᱟᱨ ᱥᱟᱱᱟᱢ ᱥᱮᱫ ᱡᱟᱦᱟᱸᱭ ᱫᱟᱲᱮ ᱢᱮᱱᱟᱭ, ᱱᱩᱭ ᱵᱟᱠᱚ ᱛᱚᱯᱟᱜᱮᱭᱟ, ᱱᱩᱭ ᱫᱚ ᱡᱟᱸᱵᱮᱭᱟ ᱠᱚ᱾ ᱛᱟᱦᱞᱮ ᱱᱚᱝᱠᱟ ᱟᱠᱚ ᱯᱚᱨ ᱯᱚᱨᱛᱮ ᱱᱚᱣᱟ ᱥᱟᱢᱟᱝ ᱠᱚᱣᱟ ᱠᱚ, ᱫᱟᱲᱮ ᱮᱢᱟᱜ ᱠᱚᱣᱟ ᱠᱚ᱾ ᱛᱚ ᱱᱚᱣᱟ ᱢᱟᱜ ᱢᱚᱬᱮ ᱨᱮᱱᱟᱜ ᱡᱟᱦᱟᱸ ᱢᱟᱦᱟᱛᱢᱚ ᱦᱩᱭᱩᱜ ᱠᱟᱱᱟ, ᱟᱵᱚ ᱢᱤᱫ ᱵᱚᱝᱥᱚ ᱨᱮᱱ, ᱢᱤᱫ ᱨᱮᱱ ᱜᱮ ᱟᱵᱚ ᱦᱚᱲ ᱠᱚᱢ ᱵᱮᱥᱤ ᱪᱷᱩᱛ ᱨᱮ ᱢᱮᱱᱟᱜ ᱵᱚᱱᱟ᱾ ᱪᱮᱫᱟᱜ ᱪᱷᱩᱛ ᱨᱮ ᱢᱮᱱᱟᱜ ᱵᱚᱱᱟ? ᱟᱵᱚ ᱥᱟᱱᱟᱢ ᱦᱚᱲ ᱜᱮ ᱚᱱᱮ ᱡᱮ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱵᱚᱝᱥᱚ ᱠᱟᱱ ᱫᱚᱵᱚᱱ, ᱯᱤᱞᱪᱩ ᱦᱟᱲᱟᱢ ᱨᱮᱱ ᱯᱚᱯᱚᱝᱲᱟ ᱠᱟᱱ ᱫᱚᱵᱚᱱ, ᱛᱟᱦᱚᱞᱮ ᱢᱤᱫ ᱦᱤᱥᱟᱹᱵ ᱛᱮ ᱟᱵᱚ ᱫᱚ ᱢᱤᱫ ᱛᱷᱚᱠ ᱨᱮᱱ ᱦᱚᱲ ᱠᱟᱱᱟ ᱵᱚᱱ᱾ ᱚᱱᱟ ᱢᱤᱫ ᱛᱷᱚᱠ ᱨᱮᱱ ᱦᱚᱲ ᱠᱷᱟᱹᱛᱤᱨ ᱛᱮ ᱟᱵᱚ ᱫᱚ ᱵᱚᱦᱚᱜ ᱥᱚᱲᱮ ᱫᱚ ᱢᱤᱫ ᱥᱚᱸᱜᱮ ᱛᱮᱵᱚᱱ ᱡᱚᱢ ᱧᱩᱭᱟ᱾ ᱵᱚᱦᱚᱜ ᱫᱚ ᱚᱠᱚᱭ ᱠᱚ ᱡᱚᱢᱟ? ᱡᱟᱦᱟᱸᱭ ᱠᱚ ᱢᱤᱫ ᱵᱚᱝᱥᱚ ᱦᱚᱯᱚᱱ, ᱱᱩᱠᱩ ᱠᱚ ᱡᱚᱢᱟ᱾ ᱛᱟᱦᱚᱞᱮ ᱟᱵᱚ ᱱᱚᱜᱼᱚᱭ ᱵᱚᱦᱚᱜ ᱥᱚᱲᱮ, ᱵᱟᱦᱟ ᱨᱮ ᱢᱟᱜ ᱢᱚᱬᱮ ᱵᱚᱱ ᱡᱚᱢ ᱫᱚ, ᱱᱚᱣᱟ ᱨᱮᱜᱮ ᱵᱩᱡᱷᱟᱹᱜ ᱠᱟᱱᱟ ᱡᱮ ᱢᱤᱫ ᱵᱚᱝᱥᱚ ᱨᱮᱱ ᱠᱟᱱᱟ ᱵᱚᱱ ᱟᱵᱚ ᱫᱚ, ᱢᱤᱫ ᱯᱷᱚᱸᱴ ᱨᱮᱱ ᱦᱚᱲ ᱠᱟᱱᱟ ᱵᱚᱱ᱾ ᱟᱨ ᱱᱚᱣᱟ ᱡᱮ ᱢᱟᱜ ᱢᱚᱬᱮ ᱦᱩᱭᱱᱟ, ᱱᱚᱣᱟ ᱢᱟᱜ ᱢᱚᱬᱮ ᱨᱮᱫᱚ ᱟᱵᱚ ᱚᱱᱠᱟ ᱟᱹᱰᱤ ᱵᱚᱝᱥᱚ ᱨᱮᱱ ᱦᱚᱲ ᱢᱤᱫ ᱤᱭᱟᱹ ᱨᱮ, ᱢᱤᱫ ᱜᱷᱟᱨᱚᱸᱡᱽ ᱨᱮ, ᱢᱟᱹᱡᱷᱤ ᱜᱷᱟᱨᱚᱸᱡᱽ ᱨᱮ ᱢᱮᱱᱟᱜ ᱵᱚᱱ ᱠᱷᱟᱹᱛᱤᱨ ᱛᱮ, ᱟᱯᱟᱞᱮᱫ ᱛᱮ, ᱦᱮᱸ, ᱢᱟᱱᱮ ᱡᱟᱦᱟᱸ ᱞᱮᱠᱟᱛᱮ ᱦᱟᱱᱛᱮ ᱱᱟᱛᱮ ᱛᱮ ᱟᱵᱚ ᱚᱠᱚᱭ ᱢᱟ ᱚᱠᱚᱭ ᱪᱷᱩᱸᱛ ᱨᱮᱜᱮ ᱢᱮᱱᱟᱜ ᱵᱚᱱᱟ ᱦᱟᱸᱜ, ᱪᱷᱩᱸᱛᱚᱜ ᱠᱟᱱᱟ ᱵᱚᱱ᱾ ᱚᱱᱟ ᱪᱷᱩᱸᱛ ᱨᱮᱱᱟᱜ ᱡᱚᱠᱷᱚᱱ ᱢᱟᱜ ᱢᱚᱬᱮ ᱦᱩᱭ ᱞᱮᱱᱠᱷᱟᱱ, ᱢᱚᱬᱮ ᱥᱮᱨᱢᱟ ᱛᱮ ᱢᱟᱜ ᱢᱚᱬᱮ ᱟᱹᱛᱩ ᱨᱮᱱᱟᱜ ᱪᱷᱩᱸᱛ ᱟᱵᱚ ᱥᱟᱱᱟᱢ ᱡᱮᱢᱚᱱ ᱢᱟᱜ ᱢᱚᱬᱮ ᱵᱚᱱ ᱩᱢ ᱠᱮᱫ ᱫᱚ, ᱟᱵᱚᱣᱟᱜ ᱪᱷᱩᱸᱛ ᱪᱟᱵᱟᱭᱮᱱᱟ᱾ ᱱᱚᱣᱟ ᱪᱷᱩᱸᱛ ᱪᱟᱵᱟᱜ ᱠᱟᱱ ᱠᱷᱟᱹᱛᱤᱨ ᱛᱮ ᱟᱵᱚᱨᱮᱱ ᱱᱚᱣᱟ ᱢᱟᱜ ᱢᱚᱬᱮ ᱨᱮᱫᱚ ᱥᱟᱱᱟᱢ ᱵᱚᱸᱜᱟ ᱠᱚ ᱦᱤᱡᱩᱜᱼᱟ, ᱟᱹᱰᱤ ᱨᱟᱹᱥᱠᱟᱹ ᱛᱟᱠᱚ ᱱᱚᱝᱠᱟ᱾ ᱢᱟᱹᱱᱢᱤ ᱠᱷᱚᱱ ᱜᱮ ᱢᱟᱹᱱᱢᱤ ᱥᱟᱫᱚᱢ ᱨᱮᱠᱚ ᱪᱤᱭᱟᱹᱣ ᱠᱚᱣᱟ, ᱢᱟᱹᱱᱢᱤ ᱨᱮᱠᱚ ᱦᱤᱡᱩᱜ ᱟᱠᱚ᱾ ᱢᱟᱹᱱᱢᱤ ᱥᱟᱫᱚᱢ ᱛᱟᱞᱟᱛᱮ ᱟᱵᱚ ᱢᱟᱹᱱᱢᱤ ᱥᱚᱸᱜᱮ ᱠᱚ ᱦᱮᱡ ᱠᱟᱛᱮ ᱠᱚ ᱮᱱᱮᱡ ᱥᱮᱨᱮᱧ ᱥᱩᱞᱟᱹᱝ ᱟᱠᱚ᱾ ᱟᱵᱚᱨᱮᱱ ᱱᱩᱠᱩ ᱡᱟᱦᱟᱸᱭ ᱫᱤᱥᱚᱢ ᱵᱚᱸᱜᱟ ᱢᱮᱱᱟᱜ ᱫᱚ, ᱚᱠᱚᱭ ᱦᱚᱸ ᱮᱸᱜᱟ ᱥᱟᱫᱚᱢ ᱵᱟᱠᱚ ᱦᱟᱛᱟᱣ ᱠᱚᱣᱟ᱾ ᱱᱩᱠᱩ ᱡᱚᱛᱚ ᱮᱸᱜᱟ ᱥᱟᱫᱚᱢ ᱨᱮ ᱛᱟᱦᱮᱸ ᱞᱮᱱᱠᱷᱟᱱ ᱠᱚ, ᱮᱸᱜᱟ ᱟᱭᱳᱣᱟᱜ ᱠᱩᱲᱤ ᱦᱚᱯᱚᱱᱟᱜ ᱢᱟᱹᱱ ᱱᱚᱥᱴᱚᱜᱼᱟ, ᱱᱩᱭᱟᱜ ᱚᱠᱟᱨᱮ ᱜᱮᱸᱫᱟᱜ ᱠᱷᱟᱹᱰᱩᱜᱼᱟ ᱦᱟᱱᱛᱮ, ᱱᱩᱭᱟᱜ ᱦᱚᱭᱛᱳ ᱡᱚᱠᱷᱚᱱ ᱥᱟᱫᱚᱢᱟᱜ ᱡᱟᱦᱟᱸᱭ ᱟᱬᱜᱚᱱᱟᱭ, ᱱᱚᱣᱟ ᱵᱷᱟᱨ ᱵᱟᱭ ᱥᱟᱦᱟᱣ ᱫᱟᱲᱮᱭᱟᱜᱼᱟ, ᱩᱞᱴᱟᱹᱜᱼᱟᱭ, ᱜᱤᱛᱤᱡᱚᱜᱼᱟᱭ, ᱛᱟᱦᱚᱞᱮ ᱜᱷᱚᱞᱴᱟᱜᱼᱟᱭ᱾ ᱡᱩᱫᱤ ᱟᱭᱳ ᱦᱚᱲ ᱦᱩᱭ ᱞᱮᱱᱠᱷᱟᱱ ᱱᱩᱭᱟᱜ ᱫᱷᱚᱨᱚᱢ ᱱᱚᱥᱴᱚᱜᱼᱟ, ᱩᱵ ᱠᱷᱩᱞᱟᱹᱜ ᱛᱟᱭᱟ, ᱵᱟᱸᱫᱮ ᱵᱟᱹᱲᱤᱡᱚᱜ ᱛᱟᱭᱟ, ᱛᱟᱦᱚᱞᱮ ᱚᱠᱚᱭ ᱥᱟᱢᱴᱟᱣ? ᱚᱱᱟᱛᱮ ᱟᱵᱚᱨᱮᱱ ᱡᱟᱦᱟᱸᱭ ᱫᱤᱥᱚᱢ ᱵᱚᱸᱜᱟ, ᱢᱤᱫᱴᱟᱝ ᱦᱚᱸ ᱮᱸᱜᱟ ᱥᱟᱫᱚᱢ ᱵᱟᱠᱚ ᱦᱟᱛᱟᱣ ᱠᱚᱣᱟ᱾ ᱱᱩᱠᱩ ᱡᱷᱚᱛᱚ ᱢᱟᱹᱱᱰᱤ ᱥᱟᱫᱚᱢ ᱠᱚ ᱦᱟᱛᱟᱣᱟ᱾ ᱡᱟᱦᱮᱨ ᱮᱨᱟ ᱟᱭᱳ ᱠᱟᱱᱟᱭ, ᱠᱤᱱᱛᱩ ᱱᱩᱭ ᱠᱚᱲᱟ ᱦᱚᱯᱚᱱ ᱨᱮ ᱟᱬᱜᱚᱱᱟᱭ᱾ ᱡᱩᱫᱤ ᱡᱟᱦᱟᱸ ᱠᱚ ᱮᱸᱜᱟᱛ ᱥᱟᱫᱚᱢ ᱨᱮ ᱠᱩᱲᱤ ᱦᱚᱯᱚᱱ ᱠᱚ ᱟᱬᱜᱚᱱ ᱠᱷᱟᱱ, ᱱᱩᱠᱩ ᱫᱚ ᱫᱤᱥᱚᱢ ᱵᱚᱸᱜᱟ ᱫᱚᱠᱚ ᱵᱟᱝ ᱠᱟᱱᱟ᱾ ᱥᱤᱢᱟᱹ ᱥᱟᱲᱮ ᱵᱚᱸᱜᱟ, ᱱᱩᱠᱩ ᱮᱸᱜᱟᱛ ᱥᱟᱫᱚᱢ ᱨᱮᱠᱚ ᱟᱬᱜᱚᱱᱟ᱾ ᱛᱚ ᱟᱵᱚ ᱱᱚᱜᱼᱚᱭ ᱢᱟᱜ ᱢᱚᱬᱮ, ᱱᱩᱠᱩ ᱟᱵᱚ ᱥᱚᱸᱜᱮ ᱱᱚᱣᱟ ᱢᱚᱬᱮ ᱥᱮᱨᱢᱟ ᱚᱱᱛᱚᱨ ᱨᱮᱱᱟᱜ ᱠᱟᱹᱢᱤ ᱨᱮ ᱩᱱᱟᱹᱜ ᱨᱟᱹᱥᱠᱟᱹ ᱥᱩᱞᱟᱹᱝ ᱢᱮᱱᱟᱜ ᱠᱷᱟᱹᱛᱤᱨ ᱛᱮ, ᱟᱵᱚᱨᱮᱱ ᱵᱚᱸᱜᱟ ᱵᱩᱨᱩ ᱠᱚ ᱨᱟᱹᱥᱠᱟᱹᱭᱟᱠᱚ ᱟᱵᱚ ᱥᱚᱸᱜᱮ᱾ ᱟᱨ ᱱᱚᱣᱟ ᱢᱟᱜ ᱢᱚᱬᱮ ᱨᱮᱱᱟᱜ ᱡᱟᱦᱟᱸ ᱢᱟᱦᱟᱛᱛᱚ, ᱱᱚᱣᱟ ᱢᱟᱜ ᱢᱚᱬᱮ ᱨᱮᱱᱟᱜ ᱠᱟᱹᱢᱤ ᱦᱚᱨᱟ ᱛᱮᱦᱮᱧ ᱫᱤᱥᱚᱢ ᱨᱮ ᱢᱤᱫ ᱨᱚᱠᱚᱢ ᱫᱚ ᱚᱪᱚᱜ ᱟᱠᱟᱱᱟ᱾ ᱱᱚᱣᱟ ᱟᱨᱦᱚᱸ ᱡᱟᱦᱟᱸᱭ ᱡᱟᱦᱟᱸ ᱫᱟᱨᱚᱜ ᱮᱫᱟ ᱠᱚ, ᱪᱚᱞ ᱮᱫᱟ ᱠᱚ, ᱢᱟ ᱟᱹᱜᱩᱭ ᱫᱟᱠᱚ᱾ ᱢᱟᱜ ᱢᱚᱬᱮ ᱵᱟᱝ ᱢᱟᱜ ᱢᱚᱬᱮ ᱞᱮᱱᱠᱷᱟᱱ ᱟᱹᱛᱩ ᱨᱮᱱᱟᱜ ᱡᱟᱦᱟᱸ ᱵᱚᱸᱜᱟ ᱵᱩᱨᱩᱣᱟᱜ ᱡᱟᱦᱟᱸ ᱫᱟᱲᱮ, ᱚᱱᱟ ᱠᱮᱴᱮᱡ ᱥᱟᱺᱦᱤᱡ ᱵᱟᱝ ᱨᱚᱦᱚᱲᱚᱜᱼᱟ᱾